ᱠᱷᱟᱱ ᱯᱚᱨᱤᱥᱳᱫᱷ ᱨᱮᱱᱟᱜ ᱡᱟᱦᱟᱸ ᱴᱟᱠᱟ, ᱚᱱᱟᱴᱟᱜ ᱫᱚ ᱢᱮᱞᱟ ᱪᱷᱟᱛᱟ ᱚᱢᱩᱠ ᱛᱩᱥᱩᱠ ᱠᱚᱨᱟᱣ ᱠᱟᱛᱮ ᱱᱚᱥᱴᱚᱜ ᱠᱟᱱᱟ᱾ ᱟᱞᱮ ᱱᱚᱣᱟ ᱞᱮ ᱵᱤᱨᱳᱫᱷ ᱞᱮᱫ ᱛᱟᱦᱮᱸᱫ ᱡᱮ ᱱᱚᱣᱟ ᱴᱟᱠᱟ ᱡᱩᱫᱤ ᱟᱹᱫᱤᱵᱟᱹᱥᱤ ᱰᱮᱵᱷᱞᱚᱯ ᱞᱟᱹᱜᱤᱫ ᱛᱮ ᱛᱮᱭᱟᱨ ᱜᱟᱱᱚᱜᱼᱟ, ᱢᱤᱫᱴᱟᱝ ᱛᱮᱦᱮᱧ ᱠᱮᱥᱤᱭᱟᱲᱤ ᱨᱮ ᱢᱤᱫᱴᱟᱝ ᱠᱚᱢᱤᱭᱩᱱᱤᱴᱤ ᱦᱚᱞ ᱵᱟᱹᱱᱩᱜᱼᱟ᱾ ᱠᱤ ᱥᱚᱴᱷᱤᱠ ᱥᱟᱺᱦᱤᱡ ᱵᱟᱹᱱᱩᱜ ᱛᱟᱵᱚᱱᱟ᱾ ᱚᱞᱪᱤᱠᱤ ᱥᱠᱩᱞ ᱢᱮᱱᱟᱜ ᱛᱟᱵᱚᱱᱟ ᱨᱟᱹᱯᱩᱫ ᱨᱟᱹᱯᱩᱫᱟᱜ ᱞᱮᱠᱚᱱᱥᱤᱞᱤ ᱨᱮᱦᱚᱸ, ᱩᱱᱠᱩ ᱠᱷᱚᱱ ᱠᱳᱱᱳ ᱨᱚᱠᱚᱢ ᱢᱮᱱᱟᱜ ᱠᱚᱣᱟ᱾ ᱛᱚ ᱱᱤᱭᱟᱹ ᱴᱩᱠᱩ ᱤᱧ ᱫᱚ ᱞᱟᱹᱞᱟᱹᱭ ᱥᱟᱱᱟᱧ ᱠᱟᱱᱟ, ᱠᱷᱚᱲᱟᱲ ᱢᱩᱞᱩᱠ ᱥᱟᱱᱟᱢ ᱥᱟᱱᱛᱟᱲ ᱠᱚ, ᱟᱵᱚ ᱫᱚ ᱢᱮᱞᱟ ᱵᱟᱝᱟ, ᱪᱷᱟᱛᱟ ᱵᱟᱝᱟ, ᱯᱟᱛᱟ ᱵᱟᱝᱟ, ᱥᱤᱠᱠᱟᱹ ᱢᱟᱲᱟᱝ ᱛᱟᱵᱚᱱ ᱫᱚᱨᱠᱟᱨ᱾ ᱡᱚᱦᱟᱨ᱾ ᱮᱱᱠᱷᱟᱱ ᱡᱟᱦᱟᱸᱭ ᱜᱚᱢᱠᱮ ᱠᱚᱵᱚᱱ ᱧᱮᱞᱮᱫ ᱠᱚᱣᱟ ᱦᱟᱸᱜ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱛᱮᱦᱮᱧ ᱵᱤᱰᱤᱳ ᱚᱯᱷᱤᱥ ᱠᱚ ᱦᱮᱡ ᱞᱮᱱᱟ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱦᱟᱸᱜ, ᱡᱚᱭ ᱡᱚᱦᱟᱨ ᱢᱤᱫᱴᱟᱝ ᱢᱮᱞᱟ ᱪᱟᱞᱟᱜ ᱠᱟᱱᱟ, ᱮᱱᱠᱷᱟᱱ ᱚᱱᱟ ᱢᱮᱞᱟ ᱠᱚ ᱤᱫᱤ ᱠᱟᱛᱮ ᱜᱮᱠᱚ ᱦᱮᱡ ᱞᱮᱱᱟ᱾ ᱮᱱᱠᱷᱟᱱ ᱜᱚᱢᱠᱮ, ᱱᱟᱥᱮ ᱫᱷᱟᱨᱟ ᱩᱯᱨᱩᱢ ᱮᱢ ᱢᱮᱱ ᱞᱮᱠᱷᱟᱱ ᱱᱟᱯᱟᱭᱚᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱥᱱᱩ ᱯᱨᱚᱥᱟᱫᱽ ᱥᱚᱨᱮᱱ᱾ ᱮᱠᱟᱞ᱾ ᱟᱫᱚ ᱛᱮᱦᱮᱧ ᱡᱟᱦᱟᱸ ᱞᱮᱠᱟ ᱱᱚᱜᱼᱚᱭ ᱡᱚᱭ ᱡᱚᱦᱟᱨ ᱢᱮᱞᱟ ᱪᱟᱞᱟᱜ ᱠᱟᱱᱟ ᱟᱨ ᱚᱱᱟ ᱞᱚᱠᱠᱷᱚ ᱛᱮ ᱦᱟᱸᱜ ᱡᱟᱦᱟᱸ ᱞᱮᱠᱟ ᱱᱚᱰᱮ ᱵᱤᱰᱤᱳ ᱯᱮ ᱦᱮᱡ ᱞᱮᱱᱟ, ᱪᱮᱫ ᱠᱷᱟᱹᱛᱤᱨ ᱯᱮ ᱦᱮᱡ ᱞᱮᱱᱟ? ᱟᱫᱚ ᱟᱞᱮᱭᱟᱜ ᱞᱚᱠᱠᱷᱚ ᱟᱨ ᱩᱫᱽᱫᱮᱥᱥᱚ ᱫᱚ ᱱᱚᱣᱟ ᱠᱟᱱᱟ, ᱢᱟᱱᱮ ᱟᱹᱫᱤᱵᱟᱹᱥᱤ ᱡᱚᱭ ᱡᱚᱦᱟᱨ ᱢᱮᱞᱟ ᱦᱩᱭᱩᱜ ᱠᱟᱱᱟ ᱠᱤᱥᱤᱭᱟᱹᱲᱤ ᱛᱮ, ᱫᱤᱱ ᱠᱟᱞᱚᱢ ᱦᱚᱸ ᱵᱟᱞᱮ ᱵᱟᱲᱟᱭ ᱫᱟᱲᱮ ᱠᱟᱜᱼᱟ, ᱱᱮᱥ ᱫᱷᱟᱹᱵᱤᱡ ᱦᱚᱸ ᱵᱟᱞᱮ ᱵᱟᱲᱟᱭᱮᱫ ᱠᱟᱱᱟ᱾ ᱚᱱᱟᱛᱮ ᱟᱞᱮ ᱱᱚᱰᱮ ᱵᱤᱰᱤᱳ ᱥᱟᱦᱮᱵᱽ ᱴᱷᱮᱡ ᱞᱮ ᱦᱮᱡ ᱟᱠᱟᱱᱟ, ᱮᱵᱚᱝ ᱚᱱᱟ ᱥᱟᱶᱛᱮ ᱡᱮᱞᱟ ᱠᱷᱚᱱᱟᱜ ᱦᱚᱸ ᱡᱟᱦᱟᱸᱭ ᱦᱮᱡ ᱟᱠᱟᱱᱟ, ᱩᱱᱤ ᱮᱥᱰᱤᱯᱤᱳ ᱥᱟᱦᱮᱵᱽ ᱥᱮ ᱵᱤᱥᱤᱰᱟᱵᱽᱞᱤᱭᱩ ᱠᱟᱱᱟᱭ, ᱛᱚ ᱩᱱᱤ ᱦᱚᱸ ᱟᱞᱮ ᱴᱷᱮᱡ ᱦᱮᱡ ᱠᱟᱛᱮ ᱡᱟᱦᱟᱸ ᱠᱷᱚᱵᱚᱨ ᱠᱚᱭ ᱵᱟᱲᱟᱭ ᱠᱮᱜᱼᱟ, ᱚᱱᱟ ᱤᱫᱤ ᱠᱟᱛᱮ ᱟᱞᱮ ᱴᱷᱮᱡ ᱡᱚᱲᱦᱟᱛ ᱠᱮᱜᱼᱟ ᱡᱮ ᱦᱮᱸ, ᱥᱟᱹᱨᱤᱜᱮ ᱱᱚᱣᱟ ᱫᱚ ᱵᱟᱞᱮ ᱵᱟᱲᱟᱭ ᱦᱚᱪᱚ ᱟᱠᱟᱫ ᱯᱮᱭᱟ, ᱱᱚᱣᱟ ᱜᱮ ᱫᱩᱠᱠᱷᱚ ᱯᱨᱚᱠᱟᱥ, ᱟᱯᱮ ᱴᱷᱮᱡ ᱤᱠᱟᱹᱧ ᱠᱷᱚᱡᱚᱜ ᱠᱟᱱᱟ᱾ ᱮᱵᱚᱝ ᱱᱚᱰᱮᱱᱤᱡ ᱡᱟᱦᱟᱸᱭ ᱵᱤᱰᱤᱳ ᱥᱟᱦᱮᱵᱽ, ᱩᱱᱤ ᱦᱚᱸ ᱟᱡ ᱮ ᱡᱚᱲᱦᱟᱛ ᱠᱟᱛᱮ ᱤᱠᱟᱹᱭ ᱠᱷᱚᱡ ᱠᱮᱜᱼᱟ ᱮᱵᱚᱝ ᱛᱤ ᱠᱚᱦᱚᱸᱭ ᱥᱟᱵ ᱠᱮᱜᱼᱟ᱾ ᱟᱫᱚ ᱞᱟᱹᱭᱟ, ᱟᱯᱮ ᱡᱟᱦᱟᱸ ᱵᱷᱩᱞ ᱛᱮ ᱵᱟᱝ ᱵᱟᱲᱟᱭ ᱦᱚᱪᱚ ᱦᱩᱭ ᱠᱟᱱᱟ, ᱱᱚᱣᱟ ᱫᱚ ᱟᱞᱮᱭᱟᱜ ᱠᱟᱛᱷᱟ ᱵᱷᱩᱞ ᱠᱟᱱ ᱜᱮᱭᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱚᱱᱟ ᱤᱫᱤ ᱠᱟᱛᱮ ᱤᱠᱟᱹᱭ ᱠᱷᱚᱡ ᱟᱠᱟᱫᱼᱟ᱾ ᱮᱵᱚᱝ ᱱᱚᱜᱼᱚᱭ ᱡᱮ ᱛᱮᱦᱮᱧ ᱱᱟᱦᱟᱜ 2ᱴᱟ ᱠᱷᱚᱱᱟᱜ ᱡᱮ ᱟᱹᱫᱤᱵᱟᱹᱥᱤ ᱡᱚᱭ ᱡᱚᱦᱟᱨ ᱢᱮᱞᱟ ᱮᱛᱚᱦᱚᱵᱚᱜ ᱠᱟᱱ ᱫᱚ, ᱚᱱᱟ ᱤᱫᱤ ᱠᱟᱛᱮ ᱱᱟᱦᱟᱜ ᱧᱮᱞ ᱞᱟᱹᱜᱤᱫ ᱮᱵᱚᱝ ᱟᱛᱮᱱ ᱞᱟᱹᱜᱤᱫ ᱦᱚᱸ ᱡᱷᱚᱛᱚ ᱠᱤᱪᱷᱩ ᱫᱟᱭᱤᱛᱛᱚᱭ ᱮᱢ ᱠᱮᱫᱼᱟ ᱡᱮ ᱟᱯᱮ ᱠᱚᱦᱚᱸ ᱯᱮ ᱛᱟᱦᱮᱱ ᱛᱟᱵᱚᱱᱟ᱾ ᱟᱫᱚ ᱡᱟᱭᱦᱳᱠ, ᱟᱞᱮ ᱱᱚᱣᱟ ᱠᱚ ᱩᱱᱠᱤᱱ ᱴᱷᱮᱡ ᱠᱷᱚᱱᱟᱜ ᱠᱟᱛᱷᱟ ᱟᱸᱡᱚᱢ ᱠᱟᱛᱮ ᱟᱞᱮ ᱞᱮ ᱠᱷᱩᱥᱤ ᱥᱮ ᱨᱮᱵᱮᱱ ᱜᱮ ᱢᱮᱱᱟᱜ ᱞᱮᱭᱟ, ᱮᱵᱚᱝ ᱱᱚᱣᱟ ᱢᱮᱞᱟ ᱦᱩᱭ ᱦᱚᱪᱚᱱᱟ, ᱠᱟᱨᱚᱱ ᱱᱚᱣᱟ ᱫᱚ ᱟᱹᱫᱤᱵᱟᱹᱥᱤᱭᱟᱜ ᱢᱮᱞᱟ ᱠᱟᱱ ᱜᱮᱭᱟ, ᱮᱵᱚᱝ ᱟᱹᱫᱤᱵᱟᱹᱥᱤ ᱥᱚᱢᱚᱥᱛᱚ ᱦᱚᱲ ᱡᱟᱛᱮ ᱠᱚ ᱦᱤᱡᱩᱜ ᱢᱟ, ᱚᱱᱟ ᱞᱟᱹᱜᱤᱫ ᱦᱚᱸ ᱵᱮᱵᱚᱥᱛᱷᱟ ᱦᱩᱭᱩᱜ ᱠᱟᱱᱟ᱾ ᱟᱨ ᱫᱩᱠ ᱫᱚ ᱱᱚᱣᱟ ᱛᱟᱦᱮᱸ ᱠᱟᱱ ᱛᱟᱞᱮᱭᱟ, ᱡᱮᱦᱮᱛᱩ ᱠᱳᱱᱳ ᱢᱤᱫᱴᱤᱡ ᱢᱟᱭᱠᱤᱝ ᱵᱟᱝ ᱦᱩᱭ ᱞᱮᱱ ᱛᱟᱦᱮᱸᱫ ᱡᱮ ᱟᱵᱚ ᱱᱚᱰᱮ ᱠᱤᱥᱤᱭᱟᱹᱲᱤ ᱨᱮ ᱡᱮ ᱡᱚᱭ ᱡᱚᱦᱟᱨ ᱢᱮᱞᱟ ᱦᱩᱭᱩᱜ ᱠᱟᱱᱟ, ᱟᱨ ᱠᱳᱱᱳ ᱢᱟᱭᱠᱤᱝ ᱵᱟᱹᱱᱩᱜ, ᱠᱷᱚᱵᱚᱨ ᱵᱟᱹᱱᱩᱜ᱾ ᱡᱟᱦᱟᱸᱭ ᱟᱞᱮ ᱱᱮᱛᱟ ᱠᱚ ᱦᱤᱥᱟᱹᱵ ᱛᱮ ᱟᱞᱮ ᱡᱮᱢᱚᱱ ᱱᱩᱠᱩ ᱡᱟᱦᱟᱸ ᱯᱟᱨᱜᱟᱱᱟ ᱵᱟᱵᱟ ᱠᱚ ᱦᱤᱥᱟᱹᱵ ᱛᱮᱞᱮ ᱠᱟᱹᱢᱤ ᱠᱟᱱᱟ, ᱟᱞᱮ ᱠᱚᱦᱚᱸ ᱯᱚᱨᱡᱚᱱ ᱴᱷᱮᱡ ᱠᱷᱚᱵᱚᱨ ᱵᱟᱝ ᱛᱟᱦᱮᱸ ᱠᱟᱱ ᱛᱟᱦᱮᱸᱫ᱾ ᱚᱱᱟ ᱤᱫᱤ ᱠᱟᱛᱮᱫ ᱜᱮ ᱵᱤᱰᱤᱳ ᱥᱟᱦᱮᱵᱽ ᱴᱷᱮᱡ ᱛᱮᱦᱮᱧ ᱞᱮ ᱦᱮᱡ ᱞᱮᱱ ᱛᱟᱦᱮᱸᱫ, ᱚᱱᱟ ᱠᱚ ᱤᱫᱤ ᱠᱟᱛᱮᱫ ᱞᱮ ᱵᱟᱲᱟᱭᱮᱱᱟ᱾ ᱮᱵᱚᱝ ᱯᱷᱮᱠ ᱥᱟᱨᱴᱤᱯᱷᱤᱠᱮᱴ ᱠᱤᱪᱷᱩ ᱠᱤᱪᱷᱩ ᱱᱚᱝᱠᱟᱱᱟᱜ ᱦᱚᱸ ᱦᱩᱭ ᱠᱟᱱᱟ ᱠᱤᱥᱤᱭᱟᱹᱲᱤ ᱨᱮ ᱱᱤᱛᱚᱜ ᱩᱱᱤ ᱡᱟᱦᱟᱸᱭ ᱡᱮᱞᱟ ᱠᱷᱚᱱᱟᱜ ᱜᱚᱢᱠᱮ ᱦᱮᱡ ᱟᱠᱟᱱ ᱛᱟᱵᱚᱱ ᱫᱚᱭ, ᱩᱱᱤ ᱠᱚᱦᱚᱸ ᱞᱮ ᱫᱮᱠᱷᱟᱣ ᱟᱫᱮᱭᱟ ᱮᱵᱚᱝ ᱱᱚᱰᱮ ᱞᱳᱠᱟᱞ ᱵᱤᱰᱤᱳ ᱦᱚᱸ ᱵᱚᱱ ᱫᱮᱠᱷᱟᱣ ᱠᱟᱣᱫᱮᱭᱟ᱾ ᱩᱱᱤ ᱦᱚᱸ ᱞᱟᱹᱭ ᱟᱠᱟᱫᱼᱟ ᱡᱮ ᱱᱚᱣᱟ ᱟᱹᱫᱤᱵᱟᱹᱥᱤ ᱢᱮᱞᱟ ᱪᱟᱵᱟ ᱞᱮᱱ ᱜᱮ, ᱟᱯᱮ ᱱᱚᱣᱟ ᱟᱹᱜᱩ ᱠᱟᱛᱮ ᱦᱤᱡᱩᱜ ᱛᱟᱵᱚᱱ ᱯᱮ, ᱤᱧ ᱱᱚᱣᱟᱧ ᱧᱮᱞᱮᱫ ᱛᱟᱵᱚᱱᱟ᱾ ᱱᱚᱣᱟ ᱠᱟᱛᱷᱟ ᱟᱥᱥᱟᱥ ᱮᱵᱚᱝ ᱵᱤᱥᱥᱟᱥ᱾ ᱮᱠᱮᱵᱟᱨᱮ ᱜᱚᱢᱠᱮ, ᱚᱱᱟ ᱥᱟᱶᱛᱮ ᱟᱭᱢᱟ ᱜᱟᱱ ᱴᱚᱴᱷᱟ ᱨᱮ ᱧᱮᱞᱚᱜ ᱠᱟᱱᱟ, ᱱᱚᱣᱟ ᱡᱟᱦᱟᱸ ᱟᱹᱫᱤᱵᱟᱹᱥᱤ ᱡᱚᱭ ᱡᱚᱦᱟᱨ ᱢᱮᱞᱟ, ᱱᱚᱣᱟ ᱠᱚ ᱵᱤᱨᱳᱫᱷᱮᱜᱼᱟ, ᱪᱮᱫᱟᱜ ᱥᱮ ᱱᱚᱣᱟ ᱡᱟᱦᱟᱸ ᱴᱟᱠᱟ ᱵᱚᱞᱚᱱ ᱠᱟᱱᱟ ᱪᱮᱛᱟ, ᱚᱱᱟ ᱴᱟᱠᱟ ᱮᱴᱟᱜ ᱠᱟᱹᱢᱤ ᱨᱮᱦᱚᱸ ᱠᱚ ᱞᱟᱜᱟᱣ ᱫᱟᱲᱮᱭᱟᱜᱼᱟ, ᱱᱚᱝᱠᱟᱱᱟᱜ ᱠᱚ ᱢᱮᱱ ᱠᱟᱛᱮ ᱠᱚ ᱵᱤᱨᱳᱫᱷᱮᱜᱼᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱟᱫᱚ ᱜᱚᱢᱠᱮ, ᱱᱚᱣᱟ ᱫᱚ ᱱᱤᱛᱚᱜ ᱮᱠᱵᱟᱨᱮ ᱛᱮᱦᱮᱧ ᱜᱮ ᱥᱴᱟᱨᱴᱤᱝ ᱩᱛᱟᱹᱨ ᱟᱠᱟᱱᱟ, ᱞᱟᱦᱟ ᱞᱮᱠᱷᱟᱡ ᱫᱚ ᱦᱩᱱᱟᱹᱝ ᱵᱤᱨᱳᱫᱷ ᱜᱟᱱ ᱠᱚᱜᱼᱟ, ᱠᱟᱨᱚᱱ ᱱᱚᱣᱟ ᱫᱚ ᱱᱚᱣᱟ ᱵᱟᱠᱷᱨᱟ ᱛᱮᱜᱮ ᱦᱤᱡᱩᱜ ᱠᱟᱱᱟ᱾ ᱚᱱᱟ ᱠᱷᱟᱹᱛᱤᱨ ᱛᱮ ᱱᱚᱣᱟ ᱞᱟᱹᱜᱤᱫ ᱜᱮ᱾ ᱱᱚᱣᱟ ᱵᱟᱠᱷᱨᱟ ᱛᱮ ᱢᱟᱱᱮ ᱠᱟᱹᱴᱤᱡ ᱠᱞᱤᱭᱟᱨ ᱫᱷᱟᱨᱟ᱾ ᱢᱟᱱᱮ ᱡᱚᱭ ᱡᱚᱦᱟᱨ ᱟᱹᱫᱤᱵᱟᱹᱥᱤ ᱢᱮᱞᱟ ᱞᱟᱹᱜᱤᱫ ᱱᱚᱣᱟ ᱵᱟᱠᱷᱨᱟ ᱛᱮ ᱦᱤᱡᱩᱜ ᱠᱟᱱᱟ᱾ ᱟᱫᱚ ᱚᱱᱟ ᱠᱷᱟᱹᱛᱤᱨ ᱛᱮ ᱟᱫᱚ ᱱᱤᱭᱟᱹ ᱢᱩᱦᱩᱨᱛᱚ ᱫᱚ ᱦᱟᱸᱜ ᱵᱤᱨᱳᱫᱷ ᱫᱚ ᱦᱟᱸᱜ ᱵᱟᱞᱮ ᱫᱚᱦᱚ ᱟᱠᱟᱫ ᱜᱮᱭᱟ, ᱠᱟᱨᱚᱱ ᱞᱟᱦᱟ ᱨᱮᱠᱷᱟᱡ ᱫᱚ ᱟᱞᱮ ᱱᱚᱣᱟ ᱦᱚᱸᱞᱮ ᱵᱤᱨᱳᱫᱷ ᱠᱮ ᱜᱮᱭᱟ᱾ ᱟᱞᱮᱨᱮᱱ ᱡᱟᱦᱟᱸᱭ ᱮᱱᱛᱮᱫ ᱱᱚᱣᱟ ᱞᱟᱦᱟ ᱠᱚᱛᱮ ᱦᱚᱸᱛᱚ ᱧᱮᱞ ᱟᱠᱟᱱᱟ ᱱᱚᱝᱠᱟᱱᱟᱜ ᱵᱟᱨᱮᱢᱵᱟᱨ᱾ ᱦᱳᱭ, ᱱᱚᱣᱟ ᱠᱚᱫᱚ ᱧᱮᱞ ᱟᱠᱟᱱ ᱜᱮᱭᱟ, ᱵᱟᱝ ᱫᱚ ᱵᱟᱝᱟ᱾ ᱛᱚ ᱩᱱ ᱥᱚᱢᱚᱭ ᱫᱚ ᱦᱟᱸᱜ ᱟᱞᱮ ᱫᱚ ᱦᱟᱸᱜ ᱵᱟᱝᱞᱮ ᱵᱟᱲᱟᱭ ᱛᱟᱦᱮᱸᱫ᱾ ᱟᱫᱚ ᱱᱤᱛᱚᱜ ᱜᱮ ᱵᱟᱲᱟᱭ ᱠᱟᱛᱮ ᱦᱟᱸᱜ ᱱᱚᱣᱟ ᱞᱮ ᱡᱟᱸᱡᱮ ᱫᱟᱨᱟᱢ ᱞᱮᱱᱟ᱾ ᱮᱵᱚᱝ ᱱᱚᱣᱟ ᱛᱮᱦᱮᱧ ᱜᱮ ᱱᱟᱦᱟᱜ ᱮᱛᱚᱦᱚᱵᱚᱜ ᱠᱟᱱᱟ, ᱚᱱᱟ ᱠᱷᱟᱹᱛᱤᱨ ᱫᱚ ᱡᱟᱦᱟᱱᱟᱜ ᱫᱚ ᱵᱟᱞᱮ ᱢᱮᱱ ᱞᱮᱜᱼᱟ᱾ ᱦᱩᱭ ᱦᱚᱪᱚᱱᱟᱜ, ᱡᱮᱦᱮᱛᱩ ᱥᱚᱨᱠᱟᱨ ᱵᱤᱨᱩᱫᱽ ᱫᱚ ᱱᱟᱦᱟᱜ ᱪᱟᱞᱟᱜ ᱵᱟᱝ ᱜᱟᱱᱚᱜ ᱠᱟᱱᱟ ᱱᱤᱭᱟᱹ ᱢᱩᱦᱩᱨᱛᱮ ᱫᱚ᱾ ᱟᱞᱮᱨᱮᱱ ᱡᱮ ᱡᱟᱦᱟᱸ ᱡᱮᱞᱟ ᱠᱚᱨᱮ ᱜᱚᱢᱠᱮ ᱢᱮᱱᱟᱜ ᱠᱚ ᱛᱟᱞᱮᱭᱟ, ᱟᱫᱚ ᱩᱱᱠᱩ ᱠᱚ ᱥᱟᱞᱟᱜ ᱦᱚᱸ ᱨᱚᱲ ᱨᱚᱯᱚᱲ ᱫᱚ ᱚᱱᱠᱟ ᱥᱟᱺᱦᱤᱡ ᱩᱨᱤᱡ ᱥᱟᱺᱦᱤᱡ ᱵᱟᱝ ᱨᱚᱯᱚᱲ ᱦᱩᱭ ᱠᱟᱱᱟ᱾ ᱟᱫᱚ ᱚᱱᱟᱛᱮ ᱦᱟᱸᱜ ᱵᱟᱝ ᱵᱟᱲᱟᱭ ᱠᱟᱛᱮ ᱜᱮ ᱱᱟᱦᱟᱜ ᱵᱤᱨᱳᱫᱷ ᱫᱚ ᱱᱟᱦᱟᱜ ᱛᱟᱦᱚᱞᱮ ᱥᱚᱨᱠᱟᱨ ᱵᱤᱨᱳᱫᱷ ᱮᱢ ᱠᱟᱹᱢᱤᱭᱮᱫᱼᱟ, ᱚᱱᱟ ᱠᱷᱟᱹᱛᱤᱨ ᱛᱮ ᱦᱟᱸᱜ ᱟᱫᱚ ᱚᱱᱟ ᱫᱚ ᱦᱟᱸᱜ ᱟᱞᱮ ᱵᱟᱞᱮ ᱨᱮᱵᱮᱱ ᱞᱮᱱᱟ ᱟᱨᱠᱤ᱾ ᱮᱠᱮᱵᱟᱨᱮ, ᱚᱱᱟ ᱥᱟᱶᱛᱮ ᱱᱚᱰᱮ ᱟᱨ ᱢᱤᱫ ᱜᱚᱢᱠᱮ ᱵᱚᱱ ᱧᱟᱢ ᱟᱠᱟᱫᱮᱭᱟ᱾ ᱜᱚᱢᱠᱮ, ᱱᱟᱥᱮ ᱫᱷᱟᱨᱟ ᱟᱢᱟᱜ ᱩᱯᱨᱩᱢ ᱮᱢ ᱢᱮᱱ ᱞᱮᱠᱷᱟᱱ ᱱᱟᱯᱟᱭᱚᱜᱼᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱥᱚᱢᱟᱭ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱱ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱮᱰᱦᱚᱠ ᱦᱤᱥᱟᱹᱵ ᱛᱮ ᱠᱟᱹᱢᱤ ᱦᱩᱭᱩᱜ ᱠᱟᱱᱟ ᱱᱤᱛᱚᱜ᱾ ᱛᱚ ᱛᱮᱦᱮᱧ ᱟᱞᱮ ᱵᱤᱰᱤᱳ ᱚᱯᱷᱤᱥ ᱦᱮᱡ ᱨᱮᱱᱟᱜ ᱢᱤᱫᱴᱮᱱ ᱜᱮ ᱛᱟᱦᱮᱸ ᱞᱮᱱ ᱛᱟᱦᱮᱸᱫ᱾ ᱛᱮᱦᱮᱧ ᱟᱵᱚ ᱡᱚᱭ ᱡᱚᱦᱟᱨ, ᱢᱟᱱᱮ ᱟᱹᱫᱤᱵᱟᱹᱥᱤ ᱡᱚᱭ ᱡᱚᱦᱟᱨ ᱢᱮᱞᱟ ᱢᱤᱫᱴᱮᱱ ᱱᱚᱰᱮ ᱦᱩᱭᱩᱜ ᱠᱟᱱᱟ᱾ ᱛᱚ ᱠᱤᱱᱛᱩ ᱢᱮᱞᱟ ᱡᱚᱠᱷᱚᱱ ᱦᱩᱭᱩᱜ ᱠᱟᱱᱟ, ᱛᱚ ᱚᱠᱚᱭ ᱞᱟᱹᱜᱤᱫ? ᱵᱟᱝᱟ, ᱟᱹᱫᱤᱵᱟᱹᱥᱤ ᱠᱚ ᱞᱟᱹᱜᱤᱫ᱾ ᱛᱚ ᱟᱹᱫᱤᱵᱟᱹᱥᱤ ᱢᱮᱞᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱠᱳᱱᱳ ᱡᱟᱦᱟᱸ ᱯᱨᱚᱪᱟᱨ ᱵᱟᱹᱪᱩᱜ ᱟᱱᱟ᱾ ᱛᱟᱨᱯᱚᱨᱮ ᱫᱤᱛᱤᱭᱚ ᱠᱟᱛᱷᱟ ᱦᱩᱭᱩᱜ ᱠᱟᱱᱟ, ᱟᱹᱫᱤᱵᱟᱹᱥᱤ ᱡᱟᱦᱟᱸ ᱰᱮᱵᱷᱞᱚᱯ, ᱟᱵᱚ ᱫᱚ ᱱᱩᱭ ᱥᱚᱨᱠᱟᱨ ᱱᱤᱛᱚᱜ ᱫᱚ ᱧᱮᱞᱚᱜ ᱠᱟᱱᱟ ᱡᱮ ᱟᱹᱫᱤᱵᱟᱹᱥᱤ ᱠᱚᱫᱚ ᱥᱩᱫᱷᱩ ᱢᱮᱞᱟ ᱪᱷᱟᱛᱟ ᱚᱢᱩᱠ ᱛᱩᱥᱩᱠ ᱠᱚᱨᱟᱣ ᱠᱟᱛᱮᱫ ᱟᱵᱚ ᱡᱮ ᱟᱹᱫᱤᱵᱟᱹᱥᱤ ᱥᱮ ᱯᱚᱥᱪᱤᱢ ᱵᱟᱝᱞᱟ ᱩᱱᱱᱚᱭᱚᱱ ᱯᱚᱨᱤᱥᱚᱫᱽ ᱨᱮᱱᱟᱜ ᱡᱟᱦᱟᱸ ᱴᱟᱠᱟ, ᱚᱱᱟᱴᱟᱜ ᱫᱚ ᱢᱮᱞᱟ ᱪᱷᱟᱛᱟ ᱚᱢᱩᱠ ᱛᱩᱥᱩᱠ ᱠᱚᱨᱟᱣ ᱠᱟᱛᱮ ᱱᱚᱥᱴᱚᱜ ᱠᱟᱱᱟ᱾ ᱟᱞᱮ ᱱᱚᱣᱟ ᱞᱮ ᱵᱤᱨᱳᱫᱷ ᱞᱮᱫ ᱛᱟᱦᱮᱸᱫ ᱡᱮ ᱱᱚᱣᱟ ᱴᱟᱠᱟ ᱡᱩᱫᱤ ᱟᱹᱫᱤᱵᱟᱹᱥᱤ ᱰᱮᱵᱷᱞᱚᱯ ᱞᱟᱹᱜᱤᱫ ᱛᱮ ᱛᱮᱭᱟᱨ ᱜᱟᱱᱚᱜᱼᱟ, ᱢᱤᱫᱴᱟᱝ ᱛᱮᱦᱮᱧ ᱠᱮᱥᱤᱭᱟᱲᱤ ᱨᱮ ᱢᱤᱫᱴᱮᱱ ᱠᱚᱢᱤᱭᱩᱱᱤᱴᱤ ᱦᱚᱞ ᱵᱟᱹᱪᱩᱜ ᱟᱱᱟ᱾ ᱤᱱᱟᱹᱜ ᱜᱟᱱ ᱚᱧᱪᱚᱞ ᱢᱮᱱᱟᱜᱼᱟ, ᱱᱚᱴᱤ ᱯᱤᱲ ᱢᱮᱱᱟᱜ ᱟᱠᱟᱫᱼᱟ, ᱢᱤᱫᱴᱮᱱ ᱯᱤᱲ ᱨᱮᱦᱚᱸ ᱡᱮ ᱠᱚᱢᱤᱭᱩᱱᱤᱴᱤ ᱦᱚᱞ ᱵᱟᱹᱪᱩᱜ ᱟᱱᱟ᱾ ᱛᱮᱦᱮᱧ ᱱᱚᱜᱼᱚᱭ ᱵᱚᱱ ᱧᱮᱞᱮᱜᱼᱟ, ᱵᱷᱚᱥᱨᱟ ᱨᱮ ᱤᱱ ᱢᱟᱨᱟᱝ ᱟᱵᱚᱱᱟᱜ ᱢᱮᱞᱟ ᱦᱩᱭᱩᱜᱼᱟ, ᱡᱮ ᱡᱟᱝ ᱵᱟᱦᱟ ᱟᱹᱛᱩ ᱦᱚᱞ ᱦᱩᱭᱩᱜᱼᱟ᱾ ᱚᱸᱰᱮ ᱢᱤᱫᱴᱮᱱ ᱠᱚᱢᱤᱭᱩᱱᱤᱴᱤ ᱦᱚᱞ ᱞᱟᱹᱜᱤᱫ ᱫᱤᱨᱜᱷᱚ ᱫᱤᱱ ᱠᱷᱚᱱᱟᱜ ᱫᱟᱹᱵᱤ ᱫᱟᱣᱟ ᱞᱮ ᱫᱚᱦᱚᱭᱮᱫᱼᱟ ᱞᱮ, ᱛᱮᱦᱮᱧ ᱫᱷᱟᱹᱨᱤᱡ ᱦᱚᱸ ᱢᱤᱫᱴᱮᱱ ᱚᱱᱟ ᱨᱮᱱᱟᱜ ᱠᱳᱱᱳ ᱠᱚᱢᱤᱭᱩᱱᱤᱴᱤ ᱦᱚᱞ ᱜᱮ ᱵᱟᱝ ᱦᱩᱭᱩᱜ ᱠᱟᱱᱟ᱾ ᱟᱨ ᱛᱮᱦᱮᱧ ᱚᱱᱟ ᱴᱟᱠᱟ ᱤᱫᱤ ᱠᱟᱛᱮᱫ ᱜᱮ ᱩᱱᱱᱚᱭᱚᱱ ᱨᱮᱱᱟᱜ, ᱟᱹᱫᱤᱵᱟᱹᱥᱤ ᱩᱱᱱᱚᱭᱚᱱ ᱨᱮᱱᱟᱜ ᱴᱟᱠᱟ ᱤᱫᱤ ᱠᱟᱛᱮᱫ ᱛᱮᱦᱮᱧ ᱫᱚ ᱢᱮᱞᱟ ᱦᱩᱭᱩᱜ ᱠᱟᱱᱟ᱾ ᱦᱚᱸᱜᱼᱚ ᱱᱟ ᱠᱚ ᱤᱫᱤ ᱠᱟᱛᱮᱫ ᱵᱤᱨᱳᱫᱷ ᱛᱟᱦᱮᱸ ᱞᱮᱱ ᱛᱟᱞᱮᱭᱟ᱾ ᱫᱤᱛᱤᱭᱚ ᱠᱟᱛᱷᱟ, ᱫᱤᱛᱤᱭᱚ ᱟᱨ ᱢᱤᱫᱴᱮᱱ ᱵᱤᱨᱳᱫᱷ ᱛᱟᱦᱮᱸ ᱞᱮᱱ ᱛᱟᱞᱮᱭᱟ, ᱛᱮᱦᱮᱧ ᱱᱚᱜᱼᱚᱭ ᱡᱮ ᱯᱷᱮᱠ ST certificate, ᱚᱱᱟ ᱠᱤᱪᱷᱩ ᱰᱚᱠᱩᱢᱮᱱᱴᱥ ᱞᱮ ᱟᱹᱜᱩ ᱞᱮᱫ ᱛᱟᱦᱮᱸᱫ, ᱚᱱᱟ ᱞᱮ ᱫᱮᱠᱷᱟᱣ ᱟᱫᱮᱭᱟ᱾ BCW ᱡᱟᱦᱟᱸᱭ ᱦᱮᱡ ᱞᱮᱱ ᱛᱟᱦᱮᱸᱱᱟᱭ ᱟᱵᱚ ᱡᱮᱞᱟ ᱠᱷᱚᱱᱟᱜ, ᱩᱱᱤ ᱱᱚᱣᱟ ᱦᱚᱸᱭ ᱫᱩᱠ ᱮ ᱞᱟᱹᱭ ᱥᱚᱫᱚᱨ ᱠᱮᱜᱼᱟ, ᱟᱞᱮ ᱦᱚᱸᱞᱮ ᱵᱟᱲᱟᱭ ᱜᱮᱭᱟ, ᱠᱤᱱᱛᱩ ᱟᱯᱮ ᱠᱤᱪᱷᱩᱴᱟ ᱞᱤᱥᱴ ᱮᱢᱟ ᱞᱮᱯᱮ᱾ ᱚᱸᱰᱮ ᱟᱞᱮ ᱞᱮ ᱞᱟᱹᱭ ᱞᱮᱫ ᱛᱟᱦᱮᱸᱫ, ᱞᱤᱥᱴ ᱫᱚ ᱪᱮᱫᱟᱜ, ᱟᱞᱮ ᱢᱟ DM ᱴᱷᱮᱱ ᱰᱮᱯᱩᱴᱮᱥᱚᱱ ᱠᱟᱛᱮᱫ ᱚᱸᱰᱮ ᱢᱤᱫᱴᱮᱱ ᱟᱞᱮ ᱞᱤᱥᱴ ᱞᱮ ᱡᱚᱢᱟ ᱟᱠᱟᱫ ᱞᱮ, ᱛᱟᱨᱯᱚᱨᱮ ᱟᱥᱥᱟᱥ ᱯᱮ ᱮᱢ ᱠᱟᱜ ᱞᱮᱭᱟ, ᱛᱮᱦᱮᱧ ᱫᱷᱟᱹᱨᱤᱡ ᱦᱚᱸ ᱵᱟᱯᱮ ᱮᱢᱟ ᱞᱮ ᱠᱟᱱᱟ ᱪᱮᱫᱟᱜ? ᱛᱚ ᱱᱚᱣᱟ ᱨᱮ ᱱᱤᱛᱚᱜ ᱧᱮᱞᱚᱜ ᱠᱟᱱᱟ ᱡᱮ ᱟᱵᱚ ᱥᱟᱱᱛᱟᱲ ᱛᱤᱱᱟᱹᱜ ᱢᱮᱱᱟᱜ ᱵᱚᱱ ᱫᱚ, ᱡᱟᱦᱟᱸᱭ ᱫᱚᱝ ᱞᱟᱜᱽᱬᱮ ᱩᱢᱩᱠ ᱛᱩᱥᱩᱠ ᱵᱚᱱ ᱮᱱᱮᱡ ᱠᱟᱱᱟ, ᱱᱩᱠᱩ ᱠᱚᱫᱚ ᱡᱷᱚᱛᱚ ᱩᱱᱠᱩ ᱫᱚ ᱢᱮᱞᱟ ᱪᱷᱟᱛᱟ ᱨᱮᱜᱮ ᱵᱷᱩᱞᱟᱹᱣ ᱠᱚᱢ᱾ ᱟᱨ ᱵᱟᱹᱠᱤ ᱠᱚᱫᱚ ᱢᱟᱱᱮ ᱡᱮᱛᱮ ᱱᱚᱱ ST, ᱩᱱᱠᱩ ᱠᱚᱫᱚ ST certificate ᱤᱫᱤ ᱠᱟᱛᱮ ᱵᱷᱟᱹᱜᱤ ᱵᱷᱟᱹᱜᱤ ᱡᱟᱭᱜᱟ ᱨᱮ ᱯᱳᱥᱴᱤᱝ ᱠᱟᱠᱚ ᱢᱮ᱾ ᱮᱠᱮᱵᱟᱨᱮ, ᱮᱱᱠᱷᱟᱱ ᱟᱨᱚ ᱢᱤᱫᱴᱟᱝ ᱠᱩᱠᱞᱤ ᱱᱚᱰᱮ ᱛᱮᱭᱟᱨᱚᱜ ᱠᱟᱱᱟ, ᱡᱟᱦᱟᱸ ᱞᱮᱠᱟ ᱠᱟᱛᱷᱟ ᱵᱮᱱ ᱫᱚᱦᱚ ᱠᱮᱫᱟ, ᱮᱱᱠᱷᱟᱱ ᱫᱚ ᱪᱮᱫ ᱟᱹᱫᱤᱵᱟᱹᱥᱤᱭᱟᱜ ᱰᱮᱵᱷᱞᱚᱯᱢᱮᱱᱴ ᱫᱚ ᱵᱟᱝ ᱦᱩᱭ ᱠᱟᱱᱟ? ᱟᱨ ᱫᱚᱢᱮ ᱠᱚ ᱞᱟᱹᱭᱫᱟ, ᱫᱚᱢᱮ ᱪᱮᱛᱟ ᱰᱮᱵᱷᱞᱚᱯᱢᱮᱱᱴ ᱦᱩᱭᱩᱜ ᱠᱟᱱᱟ, ᱫᱚᱢᱮ ᱠᱚ ᱮᱢᱟ ᱠᱚ ᱠᱟᱱᱟ᱾ ᱰᱮᱵᱷᱞᱚᱯ ᱦᱩᱭ ᱠᱟᱱᱟ, ᱰᱮᱵᱷᱞᱚᱯ ᱦᱩᱭ ᱠᱟᱱᱟ᱾ ᱚᱠᱟ ᱞᱮᱠᱟ ᱰᱮᱵᱷᱞᱚᱯ ᱦᱩᱭ ᱠᱟᱱᱟ? ᱯᱟᱨᱥᱚᱱᱟᱞ ᱵᱷᱤᱛᱛᱤᱠ ᱰᱮᱵᱷᱞᱚᱯ ᱦᱩᱭ ᱠᱟᱱᱟ᱾ ᱠᱳᱱᱳ ᱢᱟᱱᱮ ᱟᱹᱫᱤᱵᱟᱹᱥᱤ ᱠᱚᱣᱟᱜ ᱩᱱᱱᱚᱭᱚᱱ ᱡᱟᱦᱟᱸ ᱠᱚ ᱞᱟᱹᱭᱟᱜ ᱫᱚ, ᱰᱮᱵᱷᱞᱚᱯ ᱡᱟᱦᱟᱸ ᱠᱚ ᱞᱟᱹᱭᱟᱜ ᱫᱚ ᱢᱤᱢᱤᱫᱴᱟᱝ ᱤᱭᱟᱹ ᱨᱮ, ᱛᱚ ᱢᱤᱫᱴᱟᱝ ᱡᱩᱫᱤ ᱤᱱᱟᱹᱜ ᱡᱩᱫᱤ ᱰᱮᱵᱷᱞᱚᱯ ᱦᱩᱭ ᱠᱚᱜᱼᱟ, ᱠᱷᱟᱱ ᱫᱚ ᱠᱚᱢᱤᱭᱩᱱᱤᱴᱤ ᱦᱚᱞ ᱠᱮᱥᱤᱭᱟᱲᱤ ᱵᱞᱚᱠ ᱨᱮ ᱩᱠᱩᱨ ᱢᱩᱞᱩᱠ ᱨᱮ ᱢᱤᱫᱴᱟᱝ ᱠᱚᱢᱤᱭᱩᱱᱤᱴᱤ ᱦᱚᱞ ᱜᱮ ᱵᱟᱹᱱᱩᱜ ᱟᱱᱟ ᱟᱹᱫᱤᱵᱟᱹᱥᱤ ᱠᱚᱣᱟᱜ᱾ ᱛᱚ ᱚᱠᱟ ᱨᱮᱫᱚ ᱪᱮᱫ ᱢᱟᱱᱮ ᱰᱮᱵᱷᱞᱚᱯ ᱫᱚᱵᱚᱱ ᱞᱟᱹᱭᱟᱜ ᱠᱟᱱᱟ ᱱᱚᱣᱟ ᱫᱚ? ᱮᱠᱟᱞ, ᱮᱱᱠᱷᱟᱱ ᱡᱟᱦᱟᱸ ᱞᱮᱠᱟ ᱫᱚ ᱦᱟᱸᱜ ᱦᱟᱯᱮᱱ ᱫᱤᱱ ᱨᱮ ᱱᱚᱣᱟ ᱠᱚ ᱵᱟᱝ ᱦᱩᱭᱩᱜ ᱠᱟᱱ ᱛᱟᱯᱮᱭᱟ, ᱫᱟᱹᱵᱤ ᱫᱟᱵᱟ ᱯᱮ ᱢᱮᱱ ᱠᱮᱫᱟ ᱯᱮ, ᱮᱢ ᱟᱹᱜᱩᱭᱮᱫ ᱜᱮᱭᱟ ᱯᱮ, ᱮᱱᱠᱷᱟᱱ ᱡᱩᱫᱤ ᱵᱟᱝ ᱦᱩᱭᱩᱜᱼᱟ, ᱦᱟᱯᱮᱱ ᱫᱤᱱ ᱨᱮ ᱚᱠᱟ ᱞᱮᱠᱟᱱ ᱥᱴᱮᱯ ᱯᱮ ᱦᱟᱛᱟᱣᱟ? ᱱᱚᱣᱟ ᱡᱩᱫᱤ ᱵᱟᱝ ᱦᱩᱭᱩᱜᱼᱟ, ᱦᱟᱯᱮᱱ ᱫᱤᱱ ᱨᱮ ᱚᱱᱟ ᱢᱮᱞᱟ ᱪᱷᱟᱛᱟ ᱩᱢᱩᱠ ᱛᱩᱥᱩᱠ ᱠᱚᱫᱚ ᱡᱷᱚᱛᱚ ᱞᱮ ᱵᱚᱱᱫᱚᱭᱟ᱾ ᱱᱚᱣᱟ ᱜᱮ ᱱᱚᱱ ᱨᱮᱡᱤᱥᱴᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱫᱤᱥᱟᱹ ᱠᱟᱛᱮᱫ ᱜᱮ ᱠᱟᱹᱢᱤᱭᱮ ᱟᱬᱜᱚ ᱟᱠᱟᱱᱟ᱾ ᱡᱮ ᱱᱚᱰᱮ ᱵᱟᱞᱮ ᱞᱟᱹᱭᱚᱜ ᱠᱟᱱᱟ ᱡᱮ ᱱᱩᱭ ᱥᱚᱨᱠᱟᱨ ᱨᱮ ᱥᱮ ᱥᱟᱯᱳᱨᱴ ᱮᱭᱟᱞᱮ ᱥᱮ ᱦᱟᱹᱱᱤ ᱥᱚᱨᱠᱟᱨ ᱞᱮ ᱥᱟᱯᱳᱨᱴ ᱮᱭᱟᱞᱮ, ᱟᱞᱮ ᱫᱚ ᱡᱷᱚᱛᱚ ᱜᱮ ᱛᱟᱞᱮ ᱥᱚᱢᱟᱱ ᱜᱮ ᱛᱟᱞᱮᱭᱟ ᱠᱚ᱾ ᱠᱤᱱᱛᱩ ᱟᱞᱮ ᱫᱚ ᱢᱤᱫᱴᱮᱱ ᱠᱟᱱᱟ, ᱟᱹᱫᱤᱵᱟᱹᱥᱤ ᱰᱮᱵᱷᱞᱚᱯ ᱞᱟᱹᱜᱤᱫ ᱛᱮ ᱡᱩᱫᱤᱢ ᱠᱟᱹᱢᱤ ᱠᱷᱟᱱ ᱫᱚ ᱠᱟᱹᱢᱤ ᱢᱮ, ᱟᱨ ᱵᱟᱝᱠᱷᱟᱱ ᱫᱚ ᱚᱱᱟ ᱢᱮᱞᱟ ᱪᱷᱟᱛᱟ ᱩᱢᱩᱠ ᱛᱩᱥᱩᱠ ᱞᱟᱹᱜᱤᱫ ᱠᱚᱫᱚ ᱱᱚᱣᱟ ᱴᱟᱠᱟ ᱠᱚᱫᱚ ᱵᱟᱝᱞᱮ ᱠᱷᱚᱨᱚᱪ ᱦᱚᱪᱚᱣᱟᱜᱼᱟ ᱞᱮ᱾ ᱮᱠᱮᱵᱟᱨᱮ᱾ ᱚᱱᱟ ᱥᱟᱶᱛᱮ ᱟᱨ ᱢᱤᱫ ᱜᱚᱢᱠᱮ ᱵᱚᱱ ᱢᱮᱱ ᱟᱠᱟᱫᱮᱭᱟ᱾ ᱜᱚᱢᱠᱮ, ᱱᱚᱣᱟ ᱠᱚ ᱤᱫᱤ ᱠᱟᱛᱮ ᱛᱮᱦᱮᱧ ᱪᱮᱫ ᱮᱢ ᱢᱮᱱᱟ? ᱟᱹᱞᱤᱧ ᱫᱚ ᱦᱩᱭᱩᱜ ᱠᱟᱱᱟ ᱥᱤᱛᱟᱨᱟᱢ ᱥᱚᱨᱮᱱ, ᱢᱤᱫᱴᱤᱡ ᱟᱹᱞᱤᱧ ᱥᱟᱱᱛᱟᱲ ᱵᱟᱠᱷᱨᱟ ᱜᱮᱞᱤᱧ ᱞᱟᱹᱭᱟ᱾ ᱥᱟᱱᱟᱢ ᱵᱷᱟᱨᱚᱛ ᱵᱚᱨᱥᱚ ᱨᱮ ᱥᱟᱱᱛᱟᱲ ᱢᱮᱱᱟᱜ ᱵᱚᱱᱟ᱾ ᱵᱷᱟᱨᱚᱛ ᱵᱚᱨᱥᱚ ᱵᱟᱠᱷᱨᱟ ᱫᱚ ᱵᱟᱹᱞᱤᱧ ᱞᱟᱹᱞᱟᱹᱭ ᱠᱟᱱᱟ, ᱥᱩᱫᱷᱩ ᱠᱤᱥᱟᱹᱲᱤ ᱠᱷᱚᱞᱟᱲ ᱢᱩᱞᱩᱠ ᱵᱟᱠᱷᱨᱟ ᱛᱮᱞᱤᱧ ᱞᱟᱹᱞᱟᱹᱭ ᱠᱟᱱᱟ᱾ ᱟᱵᱚ ᱠᱤᱥᱟᱹᱲᱤ ᱥᱟᱱᱛᱟᱲ ᱛᱤᱱᱟᱹᱜ ᱢᱮᱱᱟᱜ ᱵᱚᱱ ᱫᱚ ᱠᱷᱚᱞᱟᱲ ᱢᱩᱞᱩᱠ ᱨᱮ, ᱟᱵᱚ ᱫᱚᱨᱠᱟᱨ ᱛᱟᱵᱚᱱ ᱪᱮᱫ? ᱫᱷᱮᱭᱟᱱ ᱛᱟᱵᱚᱱ ᱢᱟ᱾ ᱛᱮᱦᱮᱧ ᱟᱹᱫᱤᱵᱟᱹᱥᱤ ᱢᱮᱞᱟ ᱦᱩᱭᱩᱜ ᱠᱟᱱᱟ, ᱡᱚᱭ ᱡᱚᱦᱟᱨ ᱢᱮᱞᱟ᱾ ᱱᱚᱣᱟ ᱛᱮᱜᱮ ᱢᱮᱞᱟ ᱞᱮᱠᱷᱟᱱ ᱵᱚᱱ ᱟᱵᱚ ᱠᱤᱱ ᱩᱱᱱᱚᱛᱤᱜᱼᱟ? ᱥᱮ ᱥᱤᱠᱠᱷᱟ ᱯᱨᱚᱛᱤᱥᱴᱷᱟᱱ ᱫᱚᱨᱠᱟᱨ ᱛᱟᱵᱚᱱ? ᱛᱮᱦᱮᱧ ᱟᱵᱚ ᱠᱤᱥᱟᱹᱲᱤ ᱨᱮ ᱡᱚᱛᱷᱟᱛ ᱠᱳᱱᱳ ᱡᱟᱭᱜᱟ ᱨᱮ ᱥᱤᱠᱠᱷᱟ ᱨᱮᱱᱟᱜ ᱯᱨᱚᱛᱤᱥᱴᱷᱟᱱ ᱵᱟᱹᱱᱩᱜ ᱛᱟᱵᱚᱱᱟ᱾ ᱢᱮᱱᱟᱜᱼᱟ? ᱢᱮᱱᱟᱜ ᱛᱟᱵᱚᱱᱟ ᱠᱤ? ᱥᱚᱴᱷᱤᱠ ᱥᱟᱺᱦᱤᱡ ᱵᱟᱹᱱᱩᱜ ᱛᱟᱵᱚᱱᱟ᱾ ᱚᱞᱪᱤᱠᱤ ᱥᱠᱩᱞ ᱢᱮᱱᱟᱜ ᱛᱟᱵᱚᱱᱟ ᱨᱟᱹᱯᱩᱫ ᱨᱟᱹᱯᱩᱫᱟᱜ ᱞᱮᱠᱚᱱᱥᱤᱞᱤ ᱨᱮᱦᱚᱸ, ᱩᱱᱠᱩ ᱠᱷᱚᱱ ᱠᱳᱱᱳ ᱨᱚᱠᱚᱢ ᱢᱮᱱᱟᱜ ᱠᱚᱣᱟ᱾ ᱛᱚ ᱱᱤᱭᱟᱹ ᱴᱩᱠᱩ ᱤᱧ ᱫᱚ ᱞᱟᱹᱞᱟᱹᱭ ᱥᱟᱱᱟᱧ ᱠᱟᱱᱟ, ᱠᱷᱚᱞᱟᱲ ᱢᱩᱞᱩᱠ ᱥᱟᱱᱟᱢ ᱥᱟᱱᱛᱟᱲ ᱠᱚ, ᱟᱵᱚ ᱫᱚ ᱢᱮᱞᱟ ᱵᱟᱝᱟ, ᱪᱷᱟᱛᱟ ᱵᱟᱝᱟ, ᱯᱟᱛᱟ ᱵᱟᱝᱟ, ᱥᱤᱠᱠᱷᱟᱹ ᱢᱟᱲᱟᱝ ᱛᱟᱵᱚᱱ ᱫᱚᱨᱠᱟᱨ᱾ ᱟᱫᱚ ᱡᱟᱹᱥᱛᱤ ᱵᱟᱹᱞᱤᱧ ᱞᱟᱹᱭᱟ᱾ ᱮᱠᱮᱵᱟᱨᱮ ᱮᱱᱠᱷᱟᱱ ᱡᱟᱦᱟᱸ ᱱᱚᱰᱮ ᱜᱚᱢᱠᱮ ᱠᱚ ᱥᱟᱞᱟᱜ ᱜᱟᱞᱢᱟᱨᱟᱣ ᱠᱟᱛᱮᱫ ᱵᱟᱲᱟᱭᱮᱱᱟ, ᱮᱱᱠᱷᱟᱱ ᱱᱚᱰᱮ ᱠᱚ ᱦᱮᱡ ᱞᱮᱱ ᱛᱟᱦᱮᱸᱫ ᱡᱟᱦᱟᱸ ᱫᱚ BDO office ᱨᱮ, ᱡᱟᱦᱟᱸ ᱞᱮᱠᱟ ᱫᱚ ᱦᱟᱸᱜ ᱡᱚᱭ ᱡᱚᱦᱟᱨ ᱢᱮᱞᱟ ᱪᱟᱞᱟᱜ ᱠᱟᱱᱟ, ᱱᱚᱣᱟ ᱨᱮᱭᱟᱜ ᱠᱚ ᱵᱤᱨᱳᱫᱷᱮᱜᱼᱟ ᱠᱚ᱾ ᱮᱱᱠᱷᱟᱱ ᱫᱚ ᱠᱷᱟᱴᱚ ᱛᱮ ᱠᱷᱚᱵᱚᱨ ᱠᱚ ᱧᱟᱢ ᱟᱠᱟᱫ ᱠᱷᱟᱹᱛᱤᱨ ᱛᱮ ᱱᱤᱭᱟᱹ ᱫᱷᱟᱣ ᱛᱮᱫ ᱦᱟᱸᱜ ᱵᱟᱠᱚ ᱵᱤᱨᱳᱫᱷ ᱫᱟᱲᱮᱭᱟᱜ ᱠᱟᱱᱟ᱾ ᱮᱱᱠᱷᱟᱱ ᱦᱟᱯᱮᱱ ᱠᱟᱱ ᱫᱤᱱ ᱨᱮ ᱡᱩᱫᱤ ᱠᱟᱛᱷᱟ ᱠᱚ ᱵᱟᱝ ᱠᱚ ᱟᱸᱡᱚᱢ ᱛᱟᱠᱚᱣᱟ, ᱮᱱᱠᱷᱟᱱ ᱫᱚ ᱛᱤᱵᱨᱚ ᱠᱚ ᱵᱤᱨᱳᱫᱷ ᱛᱟᱭᱟ, ᱱᱚᱝᱠᱟᱱᱟᱜ ᱠᱚ ᱢᱮᱱ ᱦᱚᱪᱚ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱟᱨ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾